ᱱᱤᱛᱚᱝ ᱥᱟᱰᱮ ᱠᱟᱱᱟ ᱥᱮᱛᱟᱜᱟᱜ 2, ᱟᱨ ᱤᱧ ᱫᱚ ᱡᱟᱹᱯᱤᱫ ᱟᱪᱟᱱᱚᱠ ᱵᱮᱨᱮᱫ ᱜᱚᱫ ᱮᱱᱟᱹᱧ᱾ ᱟᱨ ᱚᱛ ᱨᱮ ᱵᱟᱹᱧ ᱡᱟᱹᱯᱤᱫ ᱫᱟᱲᱮᱭᱟᱜ ᱠᱟᱱᱟ ᱛᱟᱦᱮᱸᱫ᱾ ᱟᱨ ᱱᱚᱰᱮ ᱢᱟᱢᱚᱭ ᱡᱟᱹᱯᱤᱫ ᱟᱠᱟᱫ ᱯᱟᱨᱠᱚᱢ ᱨᱮ, ᱟᱨ ᱟᱞᱮ ᱡᱚᱛᱚ ᱦᱚᱲ ᱱᱚᱰᱮ ᱡᱟᱹᱯᱤᱫ ᱟᱠᱟᱫ ᱞᱮ᱾ ᱟᱨ ᱧᱤᱫᱟᱹ ᱡᱚᱦᱚᱜ ᱫᱚ ᱨᱮᱭᱟᱲ ᱥᱮ, ᱚᱱᱟ ᱪᱤᱠᱟᱹ ᱡᱚᱛᱚ ᱦᱚᱲ ᱠᱚᱢᱵᱚᱞ ᱛᱮ ᱩᱭᱩ ᱯᱚᱴᱚᱢ ᱟᱠᱟᱱᱟ ᱠᱚ᱾ ᱡᱚᱦᱟᱨ ᱜᱮ ᱟᱨ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱟᱯᱮ ᱡᱚᱛᱚ ᱦᱚᱲ ᱥᱟᱹᱜᱩᱱ ᱫᱟᱨᱟᱢ᱾ ᱤᱧ ᱫᱚ ᱫᱟᱹᱛᱟᱹᱱᱤ ᱞᱟᱹᱜᱤᱫ ᱤᱧ, ᱱᱤᱛᱚᱜ ᱫᱚ ᱥᱮᱛᱟᱜ ᱥᱮᱛᱟᱜ ᱠᱟᱱᱟ ᱪᱮ, ᱫᱟᱹᱛᱟᱹᱱᱤ ᱞᱟᱹᱜᱤᱫ ᱤᱧ᱾ ᱟᱨ ᱢᱤᱫᱴᱮᱱ ᱡᱤᱱᱤᱥ ᱤᱧ ᱫᱮᱠᱷᱟᱣ ᱟᱯᱮᱭᱟ ᱯᱮ᱾ ᱧᱮᱞ ᱯᱮ, ᱱᱚᱣᱟ ᱦᱚᱛᱚᱫ ᱧᱮᱞᱮᱫᱼᱟ ᱯᱮ? ᱱᱚᱣᱟ ᱦᱚᱛᱚᱫ, ᱤᱧ ᱡᱮ ᱱᱚᱣᱟ ᱦᱚᱛᱚᱫ ᱯᱨᱚᱛᱷᱚᱢ ᱫᱷᱟᱣ ᱧᱮᱞᱮᱫ ᱟᱹᱧ᱾ ᱢᱚᱛᱞᱚᱵ, ᱤᱧ ᱵᱩᱡᱷᱟᱹᱣ ᱛᱟᱦᱮᱸ ᱠᱤ ᱱᱚᱣᱟ ᱨᱤᱭᱮᱞ ᱨᱮ ᱪᱮᱫ ᱞᱮᱠᱟ ᱧᱮᱞᱚᱜᱼᱟ, ᱛᱮᱦᱮᱧ ᱚᱱᱟ ᱧᱮᱞᱮᱫ ᱟᱹᱧ ᱠᱤ ᱨᱤᱭᱮᱞ ᱨᱮ ᱱᱚᱣᱟ ᱫᱚ ᱱᱚᱜᱼᱚ ᱱᱚᱝᱠᱟ ᱧᱮᱞᱚᱜᱼᱟ᱾ ᱵᱟᱲᱟᱭ, ᱱᱚᱣᱟ ᱫᱚ ᱵᱚᱠᱟ ᱵᱮᱱᱟᱣ ᱨᱮ ᱤᱭᱩᱡᱽ ᱟᱠᱚ, ᱢᱚᱛᱞᱚᱵ, ᱚᱱᱟ ᱫᱟᱠᱟ ᱠᱚ ᱞᱩᱭᱟᱠᱚ, ᱦᱟᱺᱰᱤ ᱠᱚ ᱞᱩᱭᱟᱠᱚ, ᱠᱟᱹᱲᱪᱩ ᱞᱮᱠᱟ ᱤᱭᱩᱡᱽ ᱟᱠᱚ᱾ ᱟᱹᱰᱤ ᱪᱮᱨᱦᱟ ᱱᱚᱣᱟ ᱜᱮᱫ ᱠᱟᱛᱮ, ᱢᱚᱛᱞᱚᱵ, ᱵᱟᱨᱭᱟ ᱵᱚᱠᱟ ᱵᱮᱱᱟᱜᱼᱟ ᱱᱚᱣᱟ ᱛᱮᱫᱚ᱾ ᱟᱯᱮ ᱧᱮᱞ ᱟᱠᱟᱫ ᱯᱮ ᱠᱟᱵᱷᱤ ᱵᱚᱠᱟ? ᱛᱚ ᱞᱟᱹᱭᱟᱹᱧ ᱯᱮᱥᱮ ᱠᱚᱢᱮᱱᱴ ᱨᱮ᱾ ᱟᱨ ᱟᱯᱮ ᱥᱮᱫ ᱨᱮ ᱱᱮᱛᱟᱨ ᱦᱚᱸ ᱤᱭᱩᱡᱽ ᱮᱫᱼᱟ ᱠᱚ ᱪᱮ, ᱚᱱᱟ ᱦᱚᱸ ᱞᱟᱹᱭᱟᱹᱧ ᱯᱮ᱾ ᱛᱚ ᱱᱚᱜᱼᱚ ᱱᱟ ᱱᱟᱦᱟᱜ ᱵᱚᱠᱟ ᱵᱮᱱᱟᱣ ᱟᱠᱚ, ᱟᱹᱰᱤ ᱱᱟᱯᱟᱭ᱾ ᱤᱧ ᱫᱚ ᱟᱹᱰᱤ ᱪᱮᱨᱦᱟ ᱵᱩᱡᱷᱟᱹᱣ ᱤᱧ ᱛᱟᱦᱮᱸᱫ, ᱠᱷᱮᱞ ᱡᱚᱝ ᱞᱮᱠᱟᱧ ᱵᱩᱡᱷᱟᱹᱣ ᱛᱟᱦᱮᱸᱫ ᱚᱱᱟ ᱵᱚᱠᱟ ᱫᱚ᱾ ᱪᱟᱞᱚ, ᱱᱤᱛᱚᱜ ᱱᱚᱰᱮ ᱜᱮ ᱫᱚᱦᱚ ᱦᱚᱴᱚ ᱠᱟᱭᱟᱵᱚᱱ ᱯᱟᱦᱞᱮ᱾ ᱤᱧ ᱟᱹᱣᱨᱤ ᱫᱟᱹᱛᱟᱹᱱᱤᱜ ᱟᱹᱧ, ᱵᱟᱹᱠᱤ ᱤᱧ ᱫᱚ ᱫᱟᱠᱟ ᱚᱲᱟᱜ ᱪᱟᱞᱟᱣ ᱠᱟᱛᱮ ᱧᱮᱞ ᱮᱫ ᱟᱹᱧ ᱠᱤ ᱱᱟᱥᱛᱟ ᱨᱮ ᱪᱮᱫ ᱵᱮᱱᱟᱜ ᱠᱟᱱᱟ ᱥᱮᱛᱟᱜ ᱥᱮᱛᱟᱜ᱾ ᱛᱚ ᱵᱟᱨᱥᱤᱧ ᱠᱷᱚᱱ ᱟᱞᱮ ᱡᱤᱞ ᱜᱮ ᱡᱚᱢᱮᱫᱼᱟ ᱞᱮ ᱛᱟᱦᱮᱸᱫ, ᱮᱱᱠᱷᱟᱱ ᱛᱮᱦᱮᱧ ᱫᱚ ᱢᱟᱢᱤ ᱢᱩᱱᱜᱟᱹ ᱟᱲᱟᱜ ᱩᱛᱩ ᱟᱞᱮ ᱠᱟᱱᱟᱭ᱾ ᱟᱨ ᱱᱚᱣᱟ ᱞᱮ ᱡᱚᱢ ᱞᱟᱹᱜᱤᱫ ᱛᱮᱦᱮᱧ ᱫᱚ, ᱡᱤᱞ ᱫᱚ ᱵᱟᱝᱟ᱾ ᱟᱨ ᱱᱚᱰᱮ ᱦᱚᱞᱚᱝ ᱚᱰᱚᱠ ᱟᱠᱟᱫ ᱠᱤᱱ, ᱦᱟᱯᱮ ᱪᱮᱫ ᱠᱤᱱ ᱤᱥᱤᱱᱮᱫᱼᱟ᱾ ᱪᱚᱞᱚ ᱢᱟᱢᱤᱭᱟᱜ ᱢᱚᱪᱟ ᱛᱮᱜᱮ ᱟᱸᱡᱚᱢ ᱵᱚ ᱪᱮᱫ ᱤᱥᱤᱱᱮᱫᱼᱟ ᱠᱤᱱ᱾ ᱯᱤᱴᱷᱟᱹ ᱞᱮ ᱤᱥᱤᱱᱟ᱾ ᱯᱤᱴᱷᱟᱹ ᱞᱮ ᱤᱥᱤᱱᱟ᱾ ᱦᱚᱞᱟ ᱫᱚᱞᱮ ᱞᱮᱴᱚ ᱠᱮᱜᱼᱟ᱾ ᱦᱟᱸᱰᱮ ᱵᱟᱝᱠᱷᱟᱱ ᱞᱮᱴᱚ ᱠᱚᱦᱚᱸ ᱯᱷᱩᱲᱩᱜ ᱠᱚᱨᱮ ᱞᱮ ᱫᱚᱦᱚ ᱟᱠᱟᱫ ᱜᱮᱭᱟ ᱥᱮ᱾ ᱦᱮᱱᱟᱜ ᱜᱮᱭᱟ ᱛᱟᱞᱮ᱾ ᱟᱨ ᱛᱮᱦᱮᱧ ᱫᱚᱞᱮ ᱯᱤᱴᱷᱟᱹᱭᱟ᱾ ᱥᱟᱠᱟᱢ ᱨᱮ᱾ ᱡᱚᱢ ᱵᱟᱲᱟ ᱠᱟᱛᱮ ᱫᱚᱞᱮ ᱵᱤᱫᱟᱹᱭᱚᱜᱼᱟ, ᱯᱮᱲᱟ ᱠᱚᱫᱚᱞᱮ ᱵᱤᱫᱟᱹᱭ ᱪᱟᱵᱟ ᱠᱚᱣᱟ᱾ ᱪᱚᱞᱚ, ᱱᱤᱛᱚᱝ ᱫᱚ ᱪᱟᱞᱟᱜ ᱟᱵᱚᱱ᱾ ᱟᱨ ᱟᱵᱚᱭ ᱥᱤᱠᱤᱭᱩᱨᱤᱴᱤ ᱜᱟᱨᱰ ᱴᱷᱮᱡ, ᱡᱟᱦᱟᱸᱭᱟᱜ 12 ᱜᱷᱚᱱᱴᱟ ᱰᱤᱭᱩᱴᱤ ᱠᱟᱱᱟ ᱛᱟᱭ, ᱦᱮᱸ ᱪᱮ, ᱥᱮᱛᱟᱜ 5 ᱠᱷᱚᱱ ᱟᱹᱭᱩᱵ 5 ᱫᱷᱟᱹᱵᱤᱡ᱾ ᱦᱮᱞᱳ, ᱥᱤᱠᱤᱭᱩᱨᱤᱴᱤ ᱜᱟᱨᱰ, ᱠᱟᱹᱢᱤ ᱥᱟᱵ ᱠᱮᱭᱟᱢ? ᱠᱟᱹᱢᱤ ᱥᱟᱵ ᱠᱮᱭᱟᱢ? 12 ᱜᱷᱚᱱᱴᱟ ᱰᱤᱭᱩᱴᱤ ᱛᱟᱢ, ᱦᱮᱸ ᱪᱮ? 5 ᱠᱷᱚᱱ 5? 5᱾ ᱱᱚᱜᱼᱚ ᱱᱚᱣᱟ ᱟᱡᱟᱜ ᱚᱯᱷᱤᱥ ᱛᱟᱭ, ᱱᱚᱜᱼᱚ ᱱᱚᱣᱟ ᱥᱤᱠᱤᱭᱩᱨᱤᱴᱤ ᱟᱭ, ᱟᱨ ᱦᱟᱯᱟ ᱛᱟᱭ, ᱪᱮᱭᱟᱨ ᱛᱟᱭ᱾ ᱟᱨ ᱫᱟᱹᱛᱟᱹᱱᱤ ᱮᱱᱟᱢ ᱪᱮ ᱵᱟᱝ? ᱫᱟᱹᱛᱟᱹᱱᱤ ᱮᱱᱛᱮ ᱪᱟ ᱠᱚᱭ ᱮᱢᱟᱜ ᱢᱮ᱾ ᱧᱩ ᱠᱮᱜᱼᱟᱢ ᱪᱟ? ᱦᱳᱭ᱾ ᱴᱷᱤᱠ ᱜᱮᱭᱟ᱾ ᱨᱟᱱ ᱠᱚᱧ ᱡᱚᱢ᱾ ᱛᱚ ᱦᱩᱲᱩ ᱛᱟᱭ ᱧᱮᱞ ᱞᱮᱜᱮ ᱵᱚᱱ ᱪᱮᱫ ᱞᱮᱠᱟ ᱦᱩᱭ ᱟᱠᱟᱱᱟ᱾ ᱛᱚ ᱦᱩᱲᱩ ᱜᱮᱞᱮ ᱧᱮᱞᱮᱫ ᱯᱮ ᱛᱤᱱᱟᱹᱜ ᱱᱟᱯᱟᱭ ᱧᱮᱞᱚᱜ ᱠᱟᱱᱟ᱾ ᱛᱚ ᱦᱩᱲᱩ ᱫᱚ ᱪᱮᱨᱦᱟ ᱜᱮ ᱦᱩᱭ ᱟᱠᱟᱱᱟ, ᱯᱩᱨᱟᱹ ᱦᱟᱸᱰᱮ ᱩᱱᱟᱹᱜ ᱡᱤᱞᱤᱧ ᱫᱷᱟᱹᱵᱤᱡ ᱩᱱᱟᱹᱜ ᱪᱮᱨᱦᱟ ᱧᱮᱞᱚᱜ ᱠᱟᱱᱟ᱾ ᱛᱚ ᱡᱟᱦᱤᱨ ᱥᱤ ᱵᱟᱛ ᱦᱮ, ᱥᱤᱠᱤᱭᱩᱨᱤᱴᱤ ᱢᱟ ᱠᱚᱨᱟ ᱜᱮᱭᱟᱭ᱾ ᱱᱤᱭᱟᱹ ᱜᱮ ᱱᱟᱦᱟᱜ ᱡᱚᱢᱟᱵᱚᱱ᱾ ᱫᱟᱹᱛᱟᱹᱱᱤ ᱫᱚ ᱵᱤᱞᱠᱩᱞ ᱵᱟᱹᱧ ᱠᱩᱥᱤᱭᱟᱜᱼᱟ, ᱩᱱᱟᱹᱜ ᱛᱚᱜᱚᱡ ᱦᱩᱭᱩᱜᱼᱟ᱾ ᱤᱥᱥᱮ ᱟᱪᱪᱷᱟ ᱢᱟ ᱵᱩᱨᱩᱥ ᱠᱚᱨᱟᱣᱟᱹᱧ, ᱞᱮᱠᱤᱱ ᱵᱩᱨᱩᱥ ᱵᱟᱹᱧ ᱟᱹᱜᱩ ᱞᱮᱫ ᱛᱟᱦᱮᱸᱫ᱾ ᱡᱟᱦᱟᱸ ᱥᱮᱫ ᱜᱮᱢ ᱴᱨᱟᱵᱷᱮᱞᱟᱢ ᱥᱮ, ᱵᱟᱲᱟᱭ, 90% ᱦᱚᱲ ᱱᱤᱝᱠᱟᱹ ᱛᱟᱦᱮᱱᱟᱠᱚ ᱡᱟᱦᱟᱸ ᱟᱠᱚᱣᱟᱜ ᱵᱩᱨᱩᱥ ᱤᱫᱤ ᱦᱤᱲᱤᱧᱟᱠᱚ᱾ ᱤᱧ ᱦᱚᱸ ᱩᱱᱠᱩ 90% ᱨᱮ ᱦᱤᱱᱟᱹᱧᱟ᱾ ᱵᱩᱨᱩᱥ ᱟᱹᱜᱩ ᱦᱤᱲᱤᱧ ᱠᱮᱜᱼᱟᱹᱧ᱾ ᱮᱱᱠᱷᱟᱱ ᱱᱚᱣᱟ ᱫᱟᱹᱛᱟᱹᱱᱤ ᱛᱮ ᱫᱟᱹᱛᱟᱹᱱᱤ ᱦᱩᱭᱤᱧ ᱠᱟᱱᱟ᱾ ᱟᱹᱰᱤ ᱥᱚᱠᱛᱚ ᱛᱚᱜᱚᱡ᱾ ᱯᱟᱥᱮ ᱱᱚᱣᱟ ᱞᱟᱴᱷᱟᱜᱼᱟ ᱰᱟᱴᱟ ᱨᱮ, ᱚᱱᱟ ᱟᱞᱟᱜᱽ᱾ ᱴᱮᱱ ᱴᱮᱲᱮᱝ, ᱱᱚᱜᱼᱚᱭ᱾ ᱟᱣ, ᱟᱣ, ᱟᱣ᱾ ᱦᱟᱱᱮ᱾ ᱱᱚᱜᱼᱚᱭ ᱛᱟᱦᱞᱮ ᱨᱚᱥᱜᱩᱞᱞᱟ᱾ ᱟᱨ ᱱᱚᱣᱟ ᱤᱧ ᱢᱟᱢᱟᱭ ᱠᱤ ᱤᱫᱤᱭᱟᱭ ᱠᱟᱹᱱᱟᱹᱧ, ᱪᱤᱠᱟᱹᱛᱮ ᱠᱤ ᱩᱱᱤᱭᱟᱜ ᱥᱩᱜᱟᱨ ᱞᱮᱵᱮᱞ ᱵᱚᱦᱚᱛ ᱞᱳ ᱪᱟᱵᱟ ᱟᱠᱟᱱᱟ᱾ ᱛᱚ ᱰᱚᱠᱴᱚᱨ ᱢᱮᱱ ᱟᱠᱟᱫᱼᱟᱭ ᱠᱤ ᱦᱮᱲᱮᱢᱟᱜ ᱠᱚ ᱡᱚᱢ ᱦᱚᱪᱚᱭ ᱯᱮ᱾ ᱮᱱᱠᱷᱟᱱ ᱟᱞᱮ ᱟᱹᱜᱩ ᱛᱚᱨᱟ ᱟᱠᱟᱫ ᱞᱮ ᱱᱚᱣᱟ ᱨᱚᱥᱜᱩᱞᱞᱟ᱾ ᱛᱚ ᱚᱱᱟᱜᱮ ᱤᱫᱤᱭᱟᱭ ᱠᱟᱹᱱᱟᱹᱧ᱾ ᱛᱤ ᱛᱮ ᱡᱚᱢ ᱫᱟᱲᱮᱭᱟᱜ ᱟᱢ ᱥᱮ ᱪᱚᱢᱚᱪ ᱤᱧ ᱟᱹᱜᱩᱣᱟᱢᱟ? ᱯᱷᱩᱲᱩᱜ ᱡᱚᱨᱚᱜ ᱠᱟᱱᱟ᱾ ᱪᱮᱫ ᱞᱮᱠᱟ ᱵᱩᱡᱷᱟᱹᱜ ᱠᱟᱱᱟ? ᱪᱮᱫ ᱞᱮᱠᱟ ᱵᱩᱡᱷᱟᱹᱜ ᱠᱟᱱᱟ? ᱵᱮᱥ ᱜᱮ᱾ ᱦᱮᱲᱮᱢ ᱜᱮᱭᱟ? ᱟᱨ ᱱᱚᱜᱼᱚᱭ ᱛᱮᱦᱮᱧ ᱥᱮᱛᱟᱜᱟᱜ ᱱᱟᱥᱛᱟ ᱫᱚ, ᱱᱚᱣᱟ ᱫᱚ ᱦᱚᱞᱟ ᱡᱤᱞ ᱩᱛᱩ ᱥᱟᱨᱮᱡ ᱞᱮᱱᱟ ᱪᱮ, ᱛᱚ ᱚᱱᱟ ᱨᱮᱜᱮ ᱦᱚᱞᱚᱝ ᱢᱮᱥᱟ ᱠᱟᱛᱮ ᱱᱚᱣᱟ ᱥᱟᱠᱟᱢ ᱨᱮ ᱪᱟᱨᱯᱟ ᱜᱚᱫ ᱠᱮᱜᱼᱟ ᱞᱮ᱾ ᱛᱚ ᱱᱚᱣᱟ ᱤᱧ ᱟᱹᱰᱤ ᱥᱤᱵᱤᱞ ᱵᱩᱡᱷᱟᱹᱣᱟᱹᱧ ᱟᱨ ᱱᱚᱣᱟ ᱜᱮ ᱡᱚᱢᱮᱜᱼᱟ ᱞᱮ᱾ ᱟᱨ ᱛᱮᱦᱮᱧ ᱫᱚ ᱦᱚᱲ ᱥᱟᱸᱜᱮ ᱜᱮᱭᱟᱞᱮ ᱟᱨ ᱤᱭᱟᱹ ᱫᱚ ᱠᱚᱢ ᱜᱮᱭᱟ ᱡᱤᱞ ᱫᱚ, ᱮᱱᱠᱷᱟᱱ ᱫᱚ ᱱᱚᱜᱼᱚ ᱱᱚᱝᱠᱟ ᱦᱟᱹᱴᱤᱧ ᱦᱟᱹᱴᱤᱧ ᱠᱟᱛᱮ ᱡᱚᱢ ᱦᱩᱭᱩᱜ ᱠᱟᱱᱟ᱾ ᱟᱨ ᱵᱟᱰᱟᱭ ᱯᱮ, ᱡᱟᱦᱟᱸ ᱠᱟᱹᱡ ᱤᱥᱤᱱ ᱠᱟᱜ ᱟᱢ ᱥᱮ, ᱚᱱᱟ ᱫᱚ ᱰᱷᱮᱨ ᱥᱤᱵᱤᱞᱟ᱾ ᱟᱨ ᱤᱧ ᱢᱟ ᱰᱷᱮᱨ ᱡᱚᱢ ᱥᱟᱱᱟᱧ ᱠᱟᱱᱟ ᱛᱟᱦᱮᱸᱫ, ᱵᱟᱹᱠᱤ ᱯᱤᱴᱷᱟᱹ ᱜᱮ ᱠᱚᱢ ᱜᱮ ᱤᱥᱤᱱ ᱟᱠᱟᱫ ᱞᱮ᱾ ᱛᱟᱭᱱᱚᱢ ᱛᱮ ᱱᱚᱣᱟ ᱡᱚᱢ ᱧᱚᱜ ᱠᱤᱧ, ᱤᱥᱠᱮ ᱵᱟᱫ ᱤᱧ ᱫᱚ ᱯᱷᱤᱨ ᱫᱟᱠᱟ ᱡᱚᱢ ᱠᱮᱜᱼᱟᱹᱧ᱾ ᱪᱤᱠᱟᱹ ᱛᱮᱠᱤ ᱵᱟᱹᱧ ᱢᱤᱞᱟᱱ ᱫᱚ? ᱫᱷᱟᱱᱤᱭᱟ᱾ ᱟᱹᱰᱤ ᱟᱹᱰᱤ ᱱᱟᱯᱟᱭ ᱥᱤᱵᱤᱞ ᱠᱟᱱᱟ᱾ ᱟᱨ ᱱᱚᱣᱟ ᱡᱚᱢ ᱤᱧ ᱥᱮ, ᱮᱱᱠᱷᱟᱱ ᱢᱟᱨᱟᱝ ᱤᱧ ᱵᱟᱹᱦᱩ ᱛᱟᱞᱮ ᱢᱤᱥᱮ ᱠᱟᱹᱱᱟᱹᱧ᱾ ᱩᱱᱤ ᱥᱟᱶ ᱵᱮᱱᱟᱣ ᱠᱟᱛᱮ ᱱᱚᱰᱮ ᱜᱮ ᱡᱚᱢ ᱜᱚᱫᱟᱞᱤᱧ ᱛᱟᱦᱮᱸᱫ᱾ ᱞᱮᱠᱤᱱ ᱥᱚᱨᱦᱟᱭ ᱨᱮ ᱵᱟᱭ ᱦᱮᱡ ᱞᱮᱱᱟ ᱛᱟᱦᱮᱸᱫ᱾ ᱵᱟᱹᱦᱩ, ᱟᱢ ᱵᱟᱠᱷᱨᱟ ᱤᱧ ᱡᱚᱢ ᱠᱟᱜ ᱠᱟᱹᱱᱟᱹᱧ᱾ ᱦᱮᱞᱳ, ᱱᱩᱭ ᱟᱭᱩ᱾ ᱮᱭ ᱵᱟᱹᱵᱩ, ᱩᱱᱤ ᱟᱭᱩ᱾ ᱦᱟᱹᱱᱤ, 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 ᱱᱚᱛᱮ ᱠᱚᱭᱚᱜ ᱢᱮ, ᱩᱱᱤ ᱮᱴᱟᱜ ᱥᱮᱫ ᱜᱮ ᱠᱚᱭᱚᱜᱟ, ᱯᱷᱳᱱ ᱥᱮᱫ ᱜᱮ ᱵᱟᱭ ᱠᱚᱭᱚᱜᱟ᱾ ᱛᱤᱱᱟᱹᱜ ᱪᱮᱦᱨᱟ ᱜᱤᱫᱽᱨᱟᱹ ᱠᱟᱱᱟᱭ ᱛᱟᱞᱮ, ᱯᱷᱳᱱ ᱜᱮ ᱵᱟᱭ ᱯᱟᱹᱨᱠᱟᱹᱣ ᱟᱠᱟᱱᱟ᱾ ᱦᱟᱱᱛᱮ ᱠᱚᱭᱚᱜ ᱢᱮ, ᱩᱱᱤ, ᱩᱱᱤ ᱚᱠᱚᱭ ᱠᱟᱱᱟ ᱩᱱᱤ? ᱚᱠᱚᱭ ᱨᱟᱜ ᱢᱚᱪᱚᱭᱮᱫᱼᱟ? ᱵᱟᱭ ᱠᱚᱭᱚᱜ ᱜᱮᱭᱟ᱾ ᱟᱭᱩᱥ ᱢᱩᱨᱢᱩ, ᱟᱭᱩᱥ ᱢᱩᱨᱢᱩ, present miss, present teacher, Ayush Murmu. ᱫᱮᱱ ᱜᱮ ᱵᱟᱭ ᱧᱮᱞᱮ, ᱧᱮᱞᱮ ᱠᱟᱱᱟ᱾ ᱠᱚᱭᱚᱜ ᱜᱮ ᱵᱟᱭ ᱠᱚᱭᱚᱜ, ᱩᱱᱤ ᱫᱤᱫᱤ᱾ ᱟᱫᱚ ᱫᱤᱫᱤ ᱠᱚᱭᱚᱜ ᱟᱠᱟᱫᱮᱭᱟ, ᱦᱮᱸ ᱪᱮ? ᱫᱤᱫᱤ ᱥᱟᱭ ᱫᱚ ᱦᱮᱵᱮ ᱟᱠᱟᱱᱟ, ᱦᱮᱸ ᱪᱮ? ᱦᱮᱸ᱾ ᱩᱱᱤ ᱯᱚᱲᱫᱟᱫᱤ ᱟᱨ ᱩᱱᱤ ᱫᱟᱫᱤ ᱯᱟᱨᱯᱚᱛ ᱟᱠᱟᱱᱟ᱾ ᱟᱨ ᱧᱮᱞᱮ ᱠᱟᱱᱟ ᱯᱮ, ᱢᱟᱢᱟᱭ ᱥᱟᱶ ᱫᱚ ᱪᱮᱫ ᱞᱮᱠᱟ ᱠᱷᱮᱞ ᱠᱟᱱᱟ, ᱟᱨ ᱤᱧ ᱥᱟᱶ ᱫᱚ ᱱᱟᱣᱟ ᱜᱚᱫ ᱟᱠᱟᱱᱟᱭ ᱪᱮ, ᱮᱱᱠᱷᱟᱱ ᱤᱧ ᱥᱟᱶ ᱫᱚ ᱩᱱᱟᱹᱜ ᱵᱟᱭ ᱠᱷᱮᱞᱮᱜᱼᱟ᱾ ᱛᱚ ᱱᱩᱭ ᱫᱚ ᱮᱠᱪᱩᱭᱮᱞᱤ ᱢᱟᱢᱟᱭᱳᱭᱤᱡ ᱦᱚᱯᱚᱱ, ᱢᱟᱱᱮ ᱤᱧᱤᱡ ᱢᱟᱢᱚ ᱟᱨ ᱩᱱᱤᱡ ᱦᱚᱯᱚᱱ, ᱢᱚᱛᱞᱚᱵ ᱤᱧᱤᱡ ᱠᱟᱡᱮᱱ ᱤᱡ ᱦᱚᱯᱚᱱ ᱠᱟᱱᱟ, ᱢᱚᱛᱞᱚᱵ ᱤᱧ ᱢᱟᱢᱚᱭᱤᱡ ᱜᱚᱲᱚᱢ ᱜᱤᱫᱽᱨᱟᱹ ᱠᱟᱱᱟᱭ᱾ ᱛᱚ ᱚᱱᱟ ᱦᱤᱥᱟᱹᱵ ᱛᱮ ᱢᱟᱢᱟᱭᱳ ᱫᱚ ᱫᱤᱫᱤ ᱞᱟᱜᱟᱜᱼᱟᱭ ᱟᱡᱤᱡ ᱫᱚ, ᱟᱨ ᱤᱧᱤᱡ ᱫᱚ ᱦᱚᱢᱚᱱ ᱠᱚᱲᱟ ᱞᱟᱜᱟᱜᱼᱟᱭ᱾ ᱱᱤᱛᱚᱜ ᱫᱚ ᱩᱢᱩᱜ ᱪᱟᱞᱟᱜ ᱠᱟᱱᱟᱞᱤᱧ ᱤᱧ ᱟᱨ ᱢᱟᱢᱤ, ᱚᱱᱟ ᱦᱚᱸ ᱜᱟᱹᱰᱤ ᱛᱮ᱾ ᱜᱟᱹᱰᱤ ᱚᱠᱟᱨᱮ ᱫᱚᱦᱚ ᱟᱠᱟᱫ ᱠᱚ ᱛᱟᱹᱧ? ᱦᱟᱯᱮ᱾ ᱟᱭ ᱛᱟᱨᱟ ᱟᱦᱟᱨ ᱱᱚᱰᱮ ᱩᱢ ᱦᱮᱡ ᱟᱠᱟᱱᱟᱞᱤᱧ ᱢᱟᱢᱤ ᱥᱟᱶ, ᱚᱱᱟ ᱦᱚᱸ ᱜᱟᱹᱰᱤ ᱛᱮ᱾ ᱱᱤᱛᱚᱝ 11 ᱥᱟᱰᱮ ᱠᱟᱱᱟ, ᱞᱮᱠᱤᱱ ᱤᱧ ᱫᱚ ᱨᱟᱵᱟᱝ ᱤᱧ ᱠᱟᱱᱟ, ᱯᱟᱛᱟ ᱱᱟᱦᱤ ᱩᱢᱩᱜ ᱟᱹᱧ ᱪᱮ ᱵᱟᱝᱟ, ᱞᱮᱠᱤᱱ ᱞᱩᱜᱽᱲᱤ ᱠᱚᱫᱚ ᱱᱟᱦᱟᱜ ᱟᱹᱜᱩ ᱛᱟᱨᱟ ᱟᱠᱟᱫ ᱜᱤᱭᱟᱹᱧ᱾ ᱦᱟᱱᱮ ᱜᱟᱹᱰᱤ, ᱦᱟᱱᱮ ᱫᱚᱦᱚ ᱟᱠᱟᱫ ᱞᱤᱧ ᱦᱚᱨ ᱨᱮ, ᱟᱨ ᱱᱚᱛᱮ ᱪᱟᱞᱟᱜ ᱠᱟᱱᱟᱞᱤᱧ᱾ ᱟᱨ ᱞᱩᱜᱽᱲᱤ ᱠᱚᱫᱚ ᱟᱹᱜᱩ ᱟᱠᱟᱫ ᱜᱤᱭᱟᱹᱧ, ᱧᱮᱞᱮᱫ ᱜᱤᱭᱟᱹᱧ ᱱᱟᱦᱟᱜ ᱩᱢᱩᱜ ᱟᱹᱧ ᱪᱮ ᱵᱟᱝ ᱜᱮ, ᱨᱮᱭᱟᱲ ᱠᱟᱱᱟ᱾ 11 ᱥᱟᱰᱮ ᱠᱟᱱᱟ ᱟᱨ ᱤᱧ ᱫᱚ ᱱᱤᱛᱚᱝ ᱫᱷᱟᱹᱵᱤᱡ ᱢᱚᱡᱟ ᱟᱠᱟᱱ ᱜᱤᱭᱟᱹᱧ᱾ ᱟᱯᱮ ᱵᱩᱡᱷᱟᱹᱣ ᱫᱟᱲᱮᱭᱟᱜ ᱯᱮ ᱛᱤᱱᱟᱹᱜ ᱥᱚᱠᱛᱚ ᱨᱟᱵᱟᱝ ᱤᱧᱟ ᱤᱧ ᱫᱚ᱾ ᱟᱵᱟᱨ ᱨᱟᱵᱟᱝ ᱤᱧ ᱠᱷᱟᱱ ᱨᱟᱵᱟᱝ ᱤᱧᱟ᱾ ᱤᱧ ᱵᱟᱭ ᱨᱮᱭᱟᱲ ᱜᱮᱭᱟ? ᱴᱷᱤᱠ ᱜᱮᱭᱟ᱾ ᱱᱩᱭ ᱜᱷᱟᱴ ᱚᱠᱚᱭ ᱦᱚᱸ ᱵᱟᱹᱱᱩᱜ ᱠᱚᱣᱟ᱾ ᱦᱟᱱᱛᱮ ᱫᱚ ᱢᱮᱥᱤᱱᱮᱜᱼᱟ ᱠᱚ ᱯᱟᱞᱮ, ᱫᱟᱜ ᱟᱸᱡᱚᱢᱚᱜ ᱠᱟᱱᱟ ᱫᱚ᱾ ᱩᱯᱟᱹᱞ ᱵᱟᱭ ᱵᱟᱦᱟ ᱟᱠᱟᱱᱟ, ᱵᱟᱝᱟ ᱵᱟᱦᱟ ᱟᱠᱟᱱᱟ, ᱢᱤᱫᱴᱟᱝ, ᱵᱟᱨᱭᱟ, ᱯᱮᱭᱟ, ᱯᱩᱱᱭᱟᱹ, ᱯᱩᱱᱭᱟᱹ ᱧᱮᱞᱚᱜ ᱠᱟᱱᱟ, ᱵᱟᱝᱟ ᱦᱟᱱᱛᱮ ᱢᱚᱬᱮ, ᱛᱩᱨᱩᱭ, ᱪᱷᱮ᱾ ᱦᱮᱸ, ᱟᱹᱰᱤ ᱰᱷᱮᱨ ᱜᱮ ᱦᱟᱱᱛᱮ ᱡᱷᱟᱹᱞ ᱠᱚᱨᱮ ᱦᱚᱸ ᱦᱮᱱᱟᱜ ᱜᱮᱭᱟ᱾ ᱳᱠᱮ, ᱢᱚᱡᱟ ᱛᱩᱫ ᱠᱮᱜᱼᱟᱹᱧ᱾ ᱪᱚᱞᱚ ᱧᱮᱞ ᱵᱤᱰᱟᱹᱣ ᱵᱚᱱ ᱫᱟᱜ ᱪᱮᱫ ᱞᱮᱠᱟ ᱨᱮᱭᱟᱲᱟ᱾ ᱟᱨ ᱫᱟᱜ ᱫᱚ ᱫᱟᱜ ᱞᱮᱠᱟ ᱜᱮ ᱨᱮᱭᱟᱲᱟ᱾ ᱭᱮ ᱠᱮᱥᱟ ᱠᱚᱥᱪᱮᱱ ᱦᱮ? ᱳ ᱵᱟᱯ ᱨᱮ᱾ ᱟᱪᱪᱷᱟ᱾ ᱱᱟᱹᱭ, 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 ᱩᱱᱟᱹᱜ ᱫᱚ ᱵᱟᱭ ᱨᱮᱭᱟᱲᱟ᱾ ᱡᱟᱦᱟᱸ ᱞᱮᱠᱟ ᱩᱭᱦᱟᱹᱨ ᱤᱧ ᱛᱟᱦᱮᱸᱫ᱾ ᱛᱚ ᱟᱹᱞᱤᱧ ᱩᱢ ᱮᱱᱟᱞᱤᱧ, ᱤᱧᱟᱹᱜ ᱩᱢ ᱮᱱᱟᱭ᱾ ᱯᱷᱤᱨ ᱵᱟᱭ ᱨᱮᱭᱟᱲᱟ, ᱨᱮᱭᱟᱲ ᱠᱚᱫᱚ, ᱫᱟᱜ ᱠᱚᱫᱚ, ᱞᱮᱠᱤᱱ ᱯᱷᱨᱮᱥ ᱜᱮ ᱵᱩᱡᱷᱟᱹᱜ ᱠᱟᱱᱟ ᱱᱤᱛᱚᱝ᱾ ᱟᱨ ᱱᱤᱛᱚᱝ ᱪᱟᱞᱟᱜ ᱠᱟᱱᱟᱞᱤᱧ ᱚᱲᱟᱜ, ᱟᱨ ᱚᱲᱟᱜ ᱨᱮ ᱫᱚ ᱥᱟᱹᱡᱽᱞᱟᱹ ᱢᱟᱢᱚ ᱛᱟᱠᱚ ᱛᱮᱦᱮᱧ ᱫᱚ ᱥᱤᱢ ᱜᱚᱡ ᱟᱠᱟᱫ ᱞᱮᱭᱟ ᱠᱚ, ᱛᱚ ᱚᱸᱰᱮ ᱜᱮ ᱤᱥᱤᱱ ᱦᱩᱭᱱᱟ, ᱚᱱᱟ ᱠᱚ ᱡᱚᱢᱟᱞᱮ, ᱤᱱᱟᱹ ᱛᱟᱨᱯᱚᱨᱮ ᱚᱲᱟᱜ ᱨᱩᱣᱟᱹᱲᱟᱞᱮ ᱴᱟᱴᱟ ᱵᱟᱡᱟᱨ ᱛᱮ᱾ ᱟᱨ ᱟᱹᱰᱤ ᱦᱚᱲ ᱠᱩᱞᱤᱧ ᱠᱟᱱᱟ ᱯᱮ ᱛᱟᱦᱮᱸ ᱠᱤ ᱫᱤᱫᱤ ᱵᱞᱚᱜ ᱪᱮᱫ ᱞᱟᱹᱜᱤᱫ ᱵᱟᱢ ᱵᱮᱱᱟᱣᱮᱜᱼᱟ, ᱵᱞᱚᱜ ᱵᱟᱢ ᱵᱮᱱᱟᱣᱮᱜᱼᱟ᱾ ᱟᱹᱰᱤ ᱰᱷᱮᱨ ᱠᱚᱥᱪᱮᱱ ᱱᱚᱣᱟ ᱦᱮᱡ ᱞᱮᱱᱟ ᱛᱟᱦᱮᱸᱫ ᱤᱱᱥᱴᱟ ᱠᱚᱨᱮ, ᱯᱷᱮᱥᱵᱩᱠ ᱠᱚᱨᱮ, ᱤᱭᱩᱴᱩᱵᱽ ᱨᱮᱢᱟ ᱦᱤᱡᱩᱜ ᱜᱮᱭᱟ᱾ ᱛᱚ ᱤᱱᱟᱹ ᱠᱟᱨᱚᱱ ᱱᱤᱭᱟᱹ ᱠᱟᱱᱟ ᱠᱤ ᱨᱩᱣᱟᱹ ᱦᱟᱹᱥᱩᱜ ᱠᱟᱹᱱᱟᱹᱧ ᱛᱷᱚᱲᱟ ᱛᱷᱚᱲᱟ ᱡᱟᱫᱟ ᱜᱮ, ᱛᱚ ᱚᱱᱟ ᱞᱟᱹᱜᱤᱫ ᱵᱞᱚᱜ ᱵᱟᱭ ᱵᱮᱱᱟᱣ ᱥᱟᱱᱟᱧ ᱠᱟᱱᱟ᱾ ᱵᱚᱦᱩᱛ ᱟᱞᱥᱤ, ᱢᱚᱛᱞᱚᱵ ᱞᱟᱸᱜᱟ ᱫᱷᱟᱨᱟ ᱵᱩᱡᱷᱟᱹᱣᱮᱫ ᱟᱹᱧ ᱥᱮ, ᱮᱱᱠᱷᱟᱱ ᱚᱱᱟ ᱞᱟᱹᱜᱤᱫ ᱵᱞᱚᱜ ᱠᱚ ᱵᱟᱹᱧ ᱵᱮᱱᱟᱣᱮᱫᱼᱟ᱾ ᱮᱥᱮ ᱱᱤᱛᱚᱝ ᱦᱚᱸ ᱧᱮᱞᱤᱧ ᱠᱟᱱᱟ ᱯᱮ, ᱱᱤᱭᱟᱹ ᱫᱷᱟᱣ ᱵᱞᱚᱜ ᱠᱚ ᱪᱮᱫ ᱞᱮᱠᱟ ᱵᱮᱱᱟᱣ ᱠᱮᱜᱼᱟᱹᱧ, ᱤᱱᱟᱹ ᱵᱟᱹᱭ ᱵᱟᱹᱭ ᱨᱚᱲ ᱠᱟᱹᱱᱟᱹᱧ ᱛᱟᱦᱮᱸᱫ᱾ ᱛᱚ ᱵᱮᱥᱚᱜ ᱟᱹᱧ ᱪᱮ, ᱤᱱᱟᱹ ᱛᱟᱨᱯᱚᱨᱮ ᱵᱞᱚᱜᱥ ᱵᱮᱱᱟᱣ ᱠᱚᱱᱴᱤᱱᱤᱭᱩ ᱟᱹᱧ᱾ ᱛᱚ ᱩᱢ ᱠᱷᱚᱱ ᱦᱮᱡ ᱠᱟᱛᱮ ᱤᱧ ᱟᱨ ᱢᱟᱢᱤ ᱫᱚ ᱱᱤᱛᱚᱝ ᱫᱟᱠᱟ ᱞᱤᱧ ᱡᱚᱡᱚᱢ ᱠᱟᱱᱟ, ᱟᱨ ᱡᱚᱛᱚ ᱦᱚᱲ ᱢᱟᱲᱟᱝ ᱨᱮᱠᱚ ᱡᱚᱢ ᱦᱟᱛᱟᱲ ᱟᱠᱟᱫ᱾ ᱤᱧ ᱫᱚ ᱢᱟᱹᱰᱤ ᱫᱟᱠᱟ ᱡᱚᱢᱮᱜ ᱟᱹᱧ, ᱪᱤᱠᱟᱹᱛᱮ ᱠᱤ ᱤᱧ ᱫᱚ ᱫᱤᱥᱚᱢ ᱨᱮᱭᱟᱜ ᱢᱟᱹᱰᱤ ᱫᱟᱠᱟ ᱠᱩᱥᱤᱭᱟᱜ ᱟᱹᱧ᱾ ᱛᱚ ᱢᱟᱹᱰᱤ ᱫᱟᱠᱟ ᱡᱚᱢᱤᱧ, ᱚᱱᱟ ᱦᱚᱸ ᱡᱤᱞ ᱩᱛᱩ ᱥᱟᱶ ᱟᱨ ᱟᱲᱟᱜ ᱩᱛᱩ ᱡᱟᱦᱟᱸ ᱢᱟᱢᱤ ᱮᱱᱟᱝ ᱥᱮᱛᱟᱜ ᱨᱮ ᱤᱥᱤᱱ ᱠᱮᱜᱼᱟᱭ᱾ ᱛᱚ ᱵᱟᱥ ᱛᱮᱦᱮᱧᱟᱜ ᱵᱞᱚᱜ ᱨᱮᱫᱚ ᱱᱤᱱᱟᱹᱜ ᱜᱮ ᱛᱟᱦᱮᱸ ᱞᱮᱱᱟ᱾ ᱟᱨ ᱟᱞᱮ ᱫᱚ ᱱᱚᱣᱟ ᱠᱚ ᱡᱚᱢ ᱵᱟᱲᱟ ᱠᱟᱛᱮ ᱣᱟᱯᱟᱥ ᱦᱮᱡ ᱨᱩᱣᱟᱹᱲ ᱮᱱᱟᱞᱮ᱾ ᱟᱨ ᱟᱹᱰᱤ ᱢᱚᱡᱟ ᱵᱩᱡᱷᱟᱹᱣ ᱠᱮᱜᱼᱟ ᱞᱮ, ᱟᱹᱰᱤ ᱱᱟᱯᱟᱭ ᱵᱩᱡᱷᱟᱹᱣ ᱠᱮᱜᱼᱟ ᱞᱮ ᱱᱚᱣᱟ ᱥᱚᱨᱦᱟᱭ᱾ ᱟᱨ ᱟᱯᱮ ᱦᱚᱸ ᱟᱥᱟ ᱠᱤᱧ ᱵᱞᱚᱜ ᱧᱮᱞ ᱠᱟᱛᱮ ᱟᱹᱰᱤ ᱱᱟᱯᱟᱭ ᱜᱮᱯᱮ ᱵᱩᱡᱷᱟᱹᱣ ᱠᱮᱜᱼᱟ᱾ ᱛᱚ ᱪᱚᱞᱚ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱜ ᱜᱮ᱾